ᱥᱟᱱᱟᱢ ᱜᱟᱛᱮ ᱠᱚ, ᱥᱟᱶᱦᱮᱫ ᱵᱤᱸᱰᱟᱹ ᱤᱭᱩᱴᱩᱵᱽ ᱯᱟᱦᱴᱟ ᱪᱮᱱᱮᱞ ᱨᱮᱱ ᱡᱟᱦᱟᱸᱭ ᱜᱮ ᱡᱟᱦᱟᱸ ᱛᱤᱱᱟᱹᱜ ᱜᱟᱛᱮ ᱢᱮᱱᱟᱜ ᱯᱮᱭᱟ, ᱥᱟᱱᱟᱢ ᱠᱚᱜᱮ ᱟᱨᱚ ᱟᱹᱰᱤ ᱫᱤᱱ ᱛᱟᱭᱚᱢ ᱥᱟᱹᱜᱩᱱ ᱫᱟᱨᱟᱢ᱾ ᱤᱧᱟᱹᱜ ᱯᱟᱨᱥᱚᱱᱟᱞ ᱠᱷᱟᱹᱛᱤᱨ ᱛᱮ ᱟᱯᱮ ᱞᱟᱹᱜᱤᱫ ᱵᱷᱤᱰᱤᱭᱳ ᱠᱚ ᱵᱟᱹᱧ ᱟᱯᱞᱳᱰ ᱫᱟᱲᱮ ᱠᱟᱣᱫᱟ, ᱚᱱᱟ ᱞᱟᱹᱜᱤᱫ ᱟᱯᱮ ᱴᱷᱮᱱ ᱫᱩᱠᱤᱧ ᱥᱚᱫᱚᱨ ᱮᱫᱟ᱾ ᱛᱮᱦᱮᱧ ᱡᱟᱦᱟᱸ ᱵᱷᱤᱰᱤᱭᱳ ᱞᱟᱹᱜᱤᱫ, ᱡᱟᱦᱟᱸ ᱵᱷᱤᱰᱤᱭᱳᱧ ᱥᱟᱯᱲᱟᱣ ᱟᱠᱟᱫᱟ, ᱚᱱᱟ ᱵᱷᱤᱰᱤᱭᱳ ᱫᱚ ᱦᱩᱭᱩᱜ ᱠᱟᱱᱟ ᱱᱤᱭᱟᱹ ᱪᱟᱸᱫᱚ ᱪᱟᱞᱟᱜ ᱠᱟᱱᱟ, ᱮᱯᱨᱤᱞ ᱪᱟᱞᱟᱜ ᱠᱟᱱᱟ, ᱢᱮ ᱨᱮ ᱡᱟᱦᱟᱸ ᱢᱤᱫᱴᱟᱝ ᱵᱤᱱᱤᱰ ᱢᱮᱱᱟᱜ ᱟᱠᱟᱫᱟ, ᱡᱮ ᱪᱮᱫ ᱠᱚ ᱞᱟᱹᱭᱫᱟ, ᱥᱟᱢᱮᱴᱤᱵᱷ ᱤᱵᱷᱮᱞᱩᱭᱮᱥᱚᱱ, ᱢᱟᱱᱮ 5 ᱠᱷᱚᱱ 10 ᱪᱟᱱᱟᱪ ᱨᱮᱱ ᱥᱟᱱᱟᱢ ᱯᱟᱹᱴᱷᱩᱣᱟᱹ ᱠᱚᱣᱟᱜ ᱜᱮ ᱢᱤᱫᱴᱟᱝ ᱤᱭᱩᱱᱤᱴ ᱵᱷᱤᱛᱛᱤᱠ ᱥᱮ ᱤᱭᱩᱱᱤᱴ ᱵᱷᱤᱛᱛᱤᱠ ᱢᱤᱫᱴᱟᱝ ᱵᱤᱱᱤᱰ ᱦᱩᱭᱩᱜᱼᱟ᱾ ᱟᱫᱚ 5 ᱠᱷᱚᱱ 8 ᱯᱚᱨᱡᱚᱱᱛᱚ ᱵᱟᱝ, ᱦᱮᱸ, 5 ᱫᱚ 10 ᱱᱟᱢᱵᱟᱨ ᱨᱮᱱᱟᱜ, 6 ᱠᱷᱚᱱ 8 ᱯᱚᱨᱡᱚᱱᱛᱚ ᱫᱚ ᱦᱩᱭᱩᱜ ᱠᱟᱱᱟ 15 ᱱᱟᱢᱵᱟᱨ ᱨᱮᱱᱟᱜ, ᱟᱨ 9 ᱠᱷᱚᱱ 10 ᱫᱚ ᱦᱩᱭᱩᱜ ᱠᱟᱱᱟ 40 ᱱᱟᱢᱵᱟᱨ ᱠᱟᱛᱮ ᱨᱮᱱᱟᱜ ᱢᱤᱫᱴᱟᱝ ᱵᱤᱱᱤᱰ ᱢᱚᱫᱽᱫᱷᱚ ᱥᱤᱠᱠᱷᱟ ᱯᱚᱨᱥᱚᱫᱽ ᱡᱟᱦᱟᱸ ᱥᱤᱞᱮᱵᱟᱥ ᱞᱮᱠᱟᱛᱮ ᱦᱟᱹᱴᱤᱧ ᱟᱠᱟᱫᱟᱭ, ᱚᱱᱟ ᱞᱮᱠᱟᱛᱮ ᱛᱮᱦᱮᱧ ᱫᱚ ᱟᱵᱚ ᱵᱚᱱ ᱜᱟᱞᱢᱟᱨᱟᱣᱟ ᱡᱮ ᱱᱚᱣᱟ ᱨᱮᱫᱚ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱞᱟᱹᱜᱤᱫ ᱥᱮ ᱢᱟᱹᱭ ᱵᱟᱹᱵᱩ ᱛᱟᱠᱚ ᱞᱟᱹᱜᱤᱫ ᱡᱟᱦᱟᱸ ᱱᱚᱣᱟ ᱤᱭᱩᱴᱩᱵᱽ ᱪᱮᱱᱮᱞ ᱜᱮ ᱦᱩᱭᱩᱜ ᱠᱟᱱᱟ ᱡᱮ ᱥᱟᱱᱛᱟᱲᱤ ᱢᱤᱰᱤᱭᱟᱢ ᱛᱮ ᱯᱟᱲᱦᱟᱜ ᱠᱟᱱ ᱢᱟᱹᱭ ᱵᱟᱹᱵᱩ ᱛᱟᱠᱚ ᱞᱟᱹᱜᱤᱫ, ᱟᱨ ᱩᱱᱠᱩ ᱨᱤᱞᱮᱴᱮᱰ, ᱩᱱᱠᱩᱣᱟᱜ ᱯᱟᱲᱦᱟᱣ ᱨᱮ ᱡᱟᱛᱮ ᱜᱚᱲᱚ ᱠᱚ ᱧᱟᱢ ᱢᱟ, ᱚᱱᱠᱟᱱᱟᱜ ᱨᱤᱞᱮᱴᱮᱰ ᱵᱷᱤᱰᱤᱭᱳ ᱜᱮ ᱱᱚᱰᱮ ᱫᱚ ᱟᱯᱞᱳᱰ ᱦᱩᱭᱩᱜ ᱠᱟᱱᱟ᱾ ᱛᱮᱦᱮᱧ ᱪᱚᱞᱚ ᱛᱟᱦᱚᱞᱮ ᱵᱚᱱ ᱧᱮᱞ ᱞᱮᱜᱮ ᱡᱮ ᱯᱷᱟᱥᱴ ᱥᱟᱢᱮᱴᱤᱵᱷ ᱤᱵᱷᱮᱞᱩᱭᱮᱥᱚᱱ 2022᱾ ᱟᱨ ᱪᱮᱫ ᱠᱚ ᱧᱮᱞᱚᱜᱼᱟ ᱡᱮ ᱦᱩᱭᱩᱜ ᱠᱟᱱᱟ ᱴᱟᱭᱤᱢ 1 ᱜᱷᱚᱱᱴᱟ 30 ᱢᱤᱱᱤᱴ, ᱟᱨ ᱯᱩᱨᱱᱚ ᱢᱟᱱ ᱵᱟ ᱮᱯᱤᱮᱢ ᱡᱟᱦᱟᱸ ᱠᱚ ᱞᱟᱹᱭ ᱫᱟᱲᱮᱭᱟᱜ ᱠᱟᱱᱟ 40᱾ ᱱᱚᱛᱮ ᱵᱚᱱ ᱧᱮᱞᱟ ᱡᱮ ᱥᱟᱵᱡᱮᱠᱴ ᱥᱟᱱᱛᱟᱞᱤ, ᱠᱚᱥᱪᱮᱱ ᱯᱮᱴᱟᱨᱱ ᱪᱮᱫ ᱞᱮᱠᱟ ᱵᱟ ᱪᱮᱫ ᱞᱮᱠᱟᱱᱟᱜ ᱛᱤᱱᱟᱹᱜ ᱠᱚᱥᱪᱮᱱ ᱦᱤᱡᱩᱜᱼᱟ, ᱚᱱᱟ ᱫᱚᱵᱚᱱ ᱧᱮᱞᱟ᱾ ᱪᱚᱞᱚ ᱛᱟᱦᱚᱞᱮ, ᱱᱚᱰᱮ ᱧᱮᱞᱚᱜ ᱠᱟᱱᱟ ᱡᱮ MCQ 1 into 16, 16, very short question 2 into 4, 8, Descriptive 5 into 2, 10, SAQ 2 into 3, 6, total ᱦᱩᱭᱩᱜ ᱠᱟᱱᱟ 40 ᱱᱟᱢᱵᱟᱨ ᱨᱮᱱᱟᱜ᱾ ᱚᱱᱟ ᱢᱤᱫᱴᱟᱝ ᱯᱷᱟᱥᱴ ᱥᱟᱢᱮᱴᱤᱵᱽ ᱤᱵᱷᱮᱞᱩᱭᱮᱥᱚᱱ ᱨᱮᱱᱟᱜ ᱡᱟᱦᱟᱸ ᱠᱚᱥᱪᱮᱱ ᱯᱮᱴᱟᱨᱱ ᱥᱮ ᱛᱤᱱᱟᱹᱜ ᱴᱟᱭᱤᱢ, ᱛᱤᱱᱟᱹᱜ ᱱᱟᱢᱵᱟᱨ ᱨᱮᱱᱟᱜ, ᱱᱚᱣᱟ ᱠᱚ ᱮᱢ ᱮᱱᱟ᱾ ᱱᱮᱛᱟᱨ ᱵᱚᱱ ᱧᱮᱞ ᱞᱟᱹᱜᱤᱫ ᱡᱮ ᱱᱚᱣᱟ ᱫᱚ ᱦᱩᱭᱩᱜ ᱠᱟᱱᱟ ᱠᱞᱟᱥ 10 ᱠᱚᱣᱟᱜ ᱪᱟᱱᱟᱪ, 10 ᱪᱟᱱᱟᱪ ᱠᱚᱣᱟᱜ ᱱᱚᱣᱟ ᱫᱚ ᱥᱟᱯᱲᱟᱣ ᱟᱠᱟᱱᱟ᱾ ᱮᱨᱯᱚᱨ ᱚᱠᱟ ᱚᱠᱟ ᱠᱟᱹᱦᱱᱤ ᱠᱚ ᱥᱤᱞᱮᱠᱴᱮᱰ ᱠᱟᱱᱟ, ᱚᱠᱟ ᱚᱱᱚᱞ ᱠᱚ ᱥᱤᱞᱮᱠᱴ ᱠᱟᱱᱟ, ᱚᱠᱟ ᱪᱮᱫ ᱪᱮᱫ ᱨᱚᱱᱚᱲ ᱛᱟᱦᱮᱱᱟ, ᱥᱮ ᱟᱠᱚᱣᱟᱜ ᱡᱟᱦᱟᱸ ᱜᱚᱲᱚ ᱯᱟᱲᱦᱟᱣ ᱨᱮ ᱚᱠᱟᱴᱟᱜ ᱢᱮᱱᱟᱜ ᱟᱠᱟᱫᱟ, ᱚᱱᱟ ᱠᱚ ᱢᱤᱫ ᱢᱤᱫ ᱛᱮᱵᱚᱱ ᱧᱮᱞᱟ᱾ ᱪᱚᱞᱚ, ᱯᱨᱚᱛᱷᱚᱢ ᱵᱚᱱ ᱧᱮᱞᱟ ᱡᱮ ᱠᱟᱹᱦᱱᱤ ᱠᱷᱚᱱᱟᱜ, ᱠᱟᱹᱦᱱᱤ ᱨᱮ ᱡᱟᱦᱟᱸ ᱥᱟᱶᱦᱮᱫ ᱵᱤᱸᱰᱟᱹ ᱯᱩᱛᱷᱤ ᱨᱮ ᱡᱟᱦᱟᱸ ᱢᱮᱱᱟᱜ ᱟᱠᱟᱫᱟ, ᱡᱟᱦᱟᱸ ᱠᱟᱹᱦᱱᱤ ᱠᱷᱚᱱ ᱪᱮᱫ ᱪᱮᱫ ᱢᱮᱱᱟᱜ ᱟᱠᱟᱫᱟ᱾ ᱠᱟᱹᱦᱱᱤ ᱨᱮ ᱢᱮᱱᱟᱜ ᱟᱠᱟᱫᱟ 1 ᱱᱟᱢᱵᱟᱨ ᱨᱮ ᱟᱱᱟᱴ, ᱢᱚᱱᱰᱚᱞ ᱥᱚᱨᱮᱱ, ᱢᱟᱱᱚᱛᱟᱱ ᱢᱚᱱᱰᱚᱞ ᱥᱚᱨᱮᱱ ᱜᱚᱢᱠᱮᱭᱟᱜ ᱚᱞ ᱟᱱᱟᱴ ᱠᱟᱹᱦᱱᱤ᱾ ᱤᱱᱟᱹ ᱛᱟᱭᱚᱢ ᱵᱚᱱ ᱧᱮᱞᱟ ᱡᱮ ᱫᱚᱥᱟᱨ ᱨᱮ ᱥᱮᱸᱫᱽᱨᱟ, ᱥᱤᱝᱨᱟᱹᱭ ᱢᱩᱨᱢᱩ᱾ ᱤᱱᱟᱹ ᱛᱟᱭᱚᱢ ᱠᱟᱹᱦᱱᱤ ᱫᱚ ᱠᱤᱱᱛᱩ ᱱᱚᱣᱟ ᱵᱟᱨᱭᱟ ᱜᱮ, ᱟᱱᱟᱴ ᱟᱨ ᱥᱮᱸᱫᱽᱨᱟ ᱢᱮᱱᱟᱜ ᱟᱠᱟᱫᱟ᱾ ᱱᱚᱸᱰᱮ ᱠᱷᱚᱱᱟᱜ ᱚᱱᱮ ᱯᱮᱴᱟᱨᱱ ᱤᱧ ᱞᱟᱹᱭ ᱠᱮᱫ, ᱡᱟᱦᱟᱸ MCQ, BAQ ᱵᱟ SAQ ᱵᱟ ᱰᱤᱥᱠᱨᱤᱯᱴᱤᱵᱷ ᱠᱚ ᱮᱢᱟᱱ ᱮᱢᱟᱱ ᱠᱩᱠᱞᱤ ᱠᱚ ᱦᱤᱡᱩᱜᱼᱟ᱾ ᱱᱤᱛᱚᱜ ᱵᱚᱱ ᱧᱮᱞᱟ ᱡᱮ ᱪᱮᱫ ᱚᱱᱚᱬᱦᱮ, ᱚᱱᱚᱬᱦᱮ ᱯᱟᱦᱴᱟ ᱨᱮ ᱪᱮᱫ ᱪᱮᱫ ᱠᱚ ᱥᱤᱞᱮᱠᱴᱮᱰ ᱟᱠᱟᱫᱟ᱾ 1 ᱱᱟᱢᱵᱟᱨ ᱨᱮ ᱢᱮᱱᱟᱜ ᱟᱠᱟᱫᱟ ᱥᱤᱠᱷᱚᱛ ᱥᱟᱸᱜᱷᱟᱨ, ᱨᱚᱵᱤᱱᱫᱨᱚᱱᱟᱛᱷ ᱴᱷᱟᱠᱩᱨ, ᱵᱷᱟᱨᱚᱛ ᱵᱷᱨᱚᱢᱚᱱ ᱡᱟᱦᱟᱸ ᱠᱚ ᱞᱟᱹᱭᱫᱟ ᱥᱤᱠᱷᱚᱛ ᱥᱟᱸᱜᱷᱟᱨ, ᱚᱱᱟ ᱛᱚᱨᱡᱚᱢᱟ ᱚᱱᱚᱬᱦᱮ ᱱᱚᱣᱟᱴᱟᱜ ᱫᱚ᱾ ᱤᱱᱟᱹ ᱛᱟᱭᱚᱢ ᱢᱤᱫᱴᱟᱝ ᱚᱱᱚᱬᱦᱮ ᱢᱮᱱᱟᱜ ᱟᱠᱟᱫᱟ ᱡᱮ ᱤᱧᱟᱹᱜ ᱫᱤᱥᱚᱢ, ᱥᱩᱵᱳᱫᱷ ᱦᱟᱸᱥᱫᱟ᱾ ᱚᱱᱚᱬᱦᱮ ᱦᱚᱸ ᱵᱟᱨᱭᱟ ᱜᱮ ᱥᱤᱞᱮᱠᱴᱮᱰ ᱠᱟᱱᱟ ᱠᱚ ᱡᱮ ᱱᱚᱣᱟ ᱵᱤᱱᱤᱰ ᱞᱟᱹᱜᱤᱫ ᱛᱮᱫᱚ᱾ ᱤᱱᱟᱹ ᱛᱟᱭᱚᱢ ᱵᱚᱱ ᱧᱮᱞᱟ ᱡᱮ ᱪᱮᱫ ᱚᱱᱚᱞ, ᱚᱱᱚᱞ ᱯᱟᱦᱴᱟ ᱨᱮ ᱪᱮᱫ ᱢᱮᱱᱟᱜ ᱟᱠᱟᱫᱟ, ᱡᱮ ᱚᱱᱚᱞ ᱫᱚ ᱢᱤᱫᱴᱟᱝ ᱢᱮᱱᱟᱜ ᱟᱠᱟᱫᱟ, ᱚᱱᱚᱞ ᱫᱚ ᱦᱩᱭᱩᱜ ᱠᱟᱱᱟ ᱪᱮᱫ ᱥᱤᱨᱤᱡᱽ ᱠᱷᱚᱱ ᱥᱟᱹᱨᱤᱛᱮ, ᱥᱚᱭᱞᱚᱡᱟᱱᱚᱱᱫᱚ ᱦᱟᱸᱥᱫᱟ ᱜᱚᱢᱠᱮᱭᱟᱜ ᱚᱞ ᱚᱱᱚᱞ ᱥᱤᱨᱤᱡᱽ ᱠᱷᱚᱱ ᱥᱟᱹᱨᱤᱛᱮ ᱱᱚᱣᱟ ᱥᱤᱞᱮᱠᱴᱮᱰ ᱢᱮᱱᱟᱜ ᱟᱠᱟᱫᱟ᱾ ᱤᱱᱟᱹ ᱛᱟᱭᱚᱢ ᱵᱚᱱ ᱧᱮᱞᱟ ᱡᱮ ᱨᱚᱱᱚᱲ ᱯᱟᱦᱴᱟ, 10 ᱪᱟᱱᱟᱪ ᱢᱟᱹᱭ ᱵᱟᱹᱵᱩ ᱛᱟᱠᱚ ᱞᱟᱹᱜᱤᱫ ᱡᱟᱦᱟᱸ ᱨᱚᱱᱚᱲ ᱯᱟᱦᱴᱟ ᱯᱟᱲᱟᱜ ᱦᱩᱭᱩᱜ ᱛᱟᱯᱮᱭᱟ, ᱚᱱᱟ ᱫᱚ ᱦᱩᱭᱩᱜ ᱠᱟᱱᱟ, ᱪᱮᱫ ᱦᱩᱭᱩᱜ ᱠᱟᱱᱟ? ᱥᱟᱜᱟᱲ᱾ ᱟᱨ ᱢᱮᱱᱟᱜ 2 ᱱᱟᱢᱵᱟᱨ ᱨᱮᱱᱟᱜ ᱠᱟᱫᱟ ᱛᱚᱨᱡᱚᱢᱟ᱾ ᱚᱱᱟ ᱥᱟᱶᱛᱮ ᱪᱮᱫ ᱢᱮᱱᱟᱜ ᱠᱟᱫᱟ ᱡᱮ ᱤᱝᱞᱤᱥ ᱴᱩ ᱥᱟᱱᱛᱟᱞᱤ᱾ ᱡᱮᱦᱮᱛᱩ ᱟᱯᱮ ᱫᱚ ᱥᱟᱱᱛᱟᱞᱤ ᱢᱤᱰᱤᱭᱟᱢ ᱠᱟᱱᱟ ᱯᱮ, ᱤᱝᱞᱤᱥ ᱛᱮ ᱮᱢ ᱛᱟᱦᱮᱱᱟ, ᱚᱱᱟᱜᱮ ᱥᱟᱱᱛᱟᱞᱤ ᱛᱮ ᱟᱯᱮ ᱛᱚᱨᱡᱚᱢᱟ ᱦᱩᱭᱩᱜ ᱛᱟᱯᱮᱭᱟ᱾ ᱱᱚᱣᱟ ᱜᱮ ᱦᱩᱭᱩᱜ ᱠᱟᱱᱟ ᱛᱚᱨᱡᱚᱢᱟ ᱫᱚ᱾ ᱤᱝᱞᱤᱥ ᱛᱮ ᱮᱢ ᱛᱟᱦᱮᱱᱟ ᱵᱟ ᱤᱝᱞᱤᱥ ᱛᱮ ᱮᱢ ᱛᱟᱦᱮᱱᱟ ᱫᱚ ᱥᱟᱱᱛᱟᱞᱤ ᱛᱮ ᱟᱯᱮ ᱚᱱᱟ ᱛᱚᱨᱡᱚᱢᱟ ᱦᱩᱭᱩᱜ ᱛᱟᱯᱮᱭᱟ, ᱚᱞ ᱦᱩᱭᱩᱜ ᱛᱟᱯᱮᱭᱟ᱾ ᱱᱚᱣᱟ ᱜᱮ᱾ ᱤᱱᱟᱹ ᱛᱟᱭᱚᱢ ᱪᱮᱫ ᱵᱚᱱ ᱧᱮᱞᱟ ᱡᱮ ᱜᱚᱲᱚ ᱯᱟᱲᱦᱟᱣ᱾ ᱜᱚᱲᱚ ᱯᱟᱲᱦᱟᱣ ᱵᱚᱞᱛᱮ ᱢᱤᱫᱴᱟᱝ ᱯᱩᱛᱷᱤ ᱦᱮᱱᱟᱜ ᱟᱠᱟᱫᱟ ᱟᱞᱟᱫᱟ, ᱚᱱᱟ ᱫᱚ ᱢᱟᱨᱟᱝ ᱠᱟᱹᱦᱱᱤ ᱞᱟᱹᱭ ᱜᱟᱱᱚᱜᱼᱟ᱾ ᱚᱱᱟ ᱫᱚ ᱦᱩᱭᱩᱜ ᱠᱟᱱᱟ ᱪᱮᱫ? ᱠᱩᱱᱤ᱾ ᱱᱚᱣᱟ ᱦᱚᱸ ᱠᱤᱱᱛᱩ ᱟᱯᱮ ᱯᱟᱲᱦᱟᱣ ᱦᱩᱭᱩᱜ ᱛᱟᱯᱮᱭᱟ᱾ ᱱᱚᱸᱰᱮ ᱠᱷᱚᱱᱟᱜ ᱦᱚᱸ ᱪᱮᱫ ᱦᱤᱡᱩᱜᱼᱟ? ᱡᱮ ᱠᱚᱥᱪᱮᱱ ᱦᱤᱡᱩᱜ ᱛᱟᱯᱮᱭᱟ, 1 ᱱᱟᱢᱵᱟᱨ ᱨᱮᱱᱟᱜ, 2 ᱱᱟᱢᱵᱟᱨ ᱨᱮᱱᱟᱜ, ᱵᱟ 5 ᱱᱟᱢᱵᱟᱨ ᱨᱮᱱᱟᱜ, 3 ᱱᱟᱢᱵᱟᱨ ᱨᱮᱱᱟᱜ, ᱡᱟᱦᱟᱸ ᱞᱮᱠᱟᱱᱟᱜ ᱜᱮ᱾ ᱠᱤᱱᱛᱩ ᱟᱯᱮ ᱱᱚᱣᱟ ᱯᱟᱲᱦᱟᱜ ᱦᱩᱭᱩᱜ ᱛᱟᱯᱮᱭᱟ, ᱠᱩᱱᱤ, ᱢᱟᱱᱮ ᱥᱟᱠᱟᱢ ᱚᱞ ᱨᱮᱱᱟᱜ ᱛᱤᱱᱟᱹᱜ ᱠᱟᱱᱟ? 1 ᱠᱷᱚᱱᱟᱜ ᱦᱩᱭᱩᱜ ᱠᱟᱱᱟ 36 ᱥᱟᱠᱟᱢ ᱫᱷᱟᱹᱵᱤᱡ ᱯᱟᱲᱦᱟᱜ ᱦᱩᱭᱩᱜᱼᱟ᱾ ᱚᱱᱟ ᱠᱚ ᱵᱷᱤᱛᱤᱨ ᱠᱷᱚᱱᱟᱜ ᱜᱮ ᱛᱤᱱᱟᱹᱜ ᱴᱟ ᱯᱟᱲᱦᱟᱣ ᱢᱮᱱᱟᱜᱼᱟ, ᱯᱟᱲᱦᱟᱣ ᱮᱢ ᱢᱮᱱᱟᱜ ᱠᱟᱫᱟ, ᱚᱱᱟ ᱠᱚ ᱢᱚᱫᱽᱫᱷᱮ ᱠᱷᱚᱱᱟᱜ ᱜᱮ ᱠᱩᱠᱞᱤ ᱛᱮᱭᱟᱨᱚᱜᱼᱟ ᱟᱯᱮ ᱞᱟᱹᱜᱤᱫ ᱛᱮ, ᱟᱨ ᱟᱯᱮ ᱚᱱᱟ ᱠᱩᱠᱞᱤ ᱨᱮᱱᱟᱜ ᱛᱮᱞᱟ ᱮᱢ ᱦᱩᱭᱩᱜ ᱛᱟᱯᱮᱭᱟ᱾ ᱱᱚᱝᱠᱟ ᱜᱮ ᱟᱫᱚ ᱟᱨ ᱢᱤᱫᱴᱟᱝ ᱞᱟᱹᱭ ᱛᱮᱱᱟᱜ ᱠᱟᱛᱷᱟ ᱫᱚ ᱦᱩᱭᱩᱜ ᱠᱟᱱᱟ ᱡᱮ ᱱᱚᱣᱟ ᱫᱚ, ᱱᱚᱣᱟ ᱡᱟᱦᱟᱸ ᱵᱤᱱᱤᱰ ᱦᱩᱭᱩᱜᱼᱟ, ᱥᱟᱱᱟᱢ ᱥᱠᱩᱞ ᱨᱮᱜᱮ ᱦᱩᱭᱩᱜᱼᱟ, ᱠᱤᱱᱛᱩ ᱢᱤᱫ ᱥᱟᱶᱛᱮ ᱵᱟᱝ ᱦᱩᱭ ᱫᱟᱲᱮᱭᱟᱜᱼᱟ, ᱞᱟᱦᱟ ᱛᱟᱭᱚᱢ ᱦᱩᱭ ᱫᱟᱲᱮᱭᱟᱜᱼᱟ᱾ ᱚᱱᱟ ᱰᱮᱴ, ᱡᱟᱦᱟᱸ ᱯᱚᱨᱤᱠᱠᱷᱟ ᱵᱤᱱᱤᱰ ᱨᱮᱱᱟᱜ ᱡᱟᱦᱟᱸ ᱢᱟᱦᱟ, ᱚᱱᱟ ᱠᱚᱫᱚ ᱠᱤᱱᱛᱩ ᱟᱞᱟᱜᱽ ᱟᱞᱟᱜᱽ ᱥᱠᱩᱞ ᱟᱞᱟᱜᱽ ᱟᱞᱟᱜᱽ ᱰᱮᱴ ᱨᱮᱠᱚ ᱦᱟᱛᱟᱣᱟ᱾ ᱠᱤᱱᱛᱩ ᱱᱚᱣᱟ ᱫᱚ ᱦᱩᱭᱩᱜ ᱠᱟᱱᱟ ᱡᱮ ᱢᱮ ᱢᱟᱥ ᱨᱮᱱᱟᱜ, ᱢᱮ ᱪᱟᱸᱫᱳ ᱨᱮᱱᱟᱜ, ᱢᱮ ᱪᱟᱸᱫᱳ ᱨᱮᱜᱮ ᱦᱩᱭᱩᱜᱼᱟ᱾ ᱚᱱᱟ ᱢᱚᱫᱽᱫᱷᱮ ᱨᱮ ᱱᱚᱣᱟ ᱫᱚ ᱠᱚᱨᱟᱣ ᱟᱠᱚ ᱥᱟᱱᱟᱢ ᱥᱠᱩᱞ ᱠᱚᱜᱮ᱾ ᱤᱱᱟᱹ ᱛᱟᱭᱚᱢ ᱞᱟᱹᱭ ᱛᱮᱱᱟᱜ ᱫᱚ ᱪᱮᱫ ᱦᱩᱭᱩᱜ ᱠᱟᱱᱟ ᱡᱮ ᱱᱚᱣᱟ ᱡᱟᱦᱟᱸ ᱠᱚ ᱵᱷᱤᱰᱤᱭᱳ ᱟᱯᱞᱳᱰ ᱦᱩᱭᱩᱜ ᱠᱟᱱᱟ, ᱡᱟᱹᱥᱛᱤ ᱡᱟᱹᱥᱛᱤ ᱠᱟᱭᱛᱮ ᱥᱮᱭᱟᱨ ᱛᱟᱵᱚᱱ ᱯᱮ, ᱟᱨᱚ ᱠᱚᱢᱮᱱᱴ ᱛᱟᱵᱚᱱ ᱯᱮ ᱡᱮ ᱪᱮᱫ ᱞᱮᱠᱟ ᱵᱷᱤᱰᱤᱭᱳ ᱠᱚ ᱦᱩᱭᱩᱜ ᱠᱟᱱᱟ, ᱥᱮ ᱟᱯᱮᱭᱟᱜ ᱪᱮᱫ ᱞᱮᱠᱟᱱᱟᱜ ᱵᱷᱤᱰᱤᱭᱳ ᱠᱚ ᱞᱟᱹᱠᱛᱤ ᱢᱮᱱᱟᱜ ᱟᱠᱟᱫᱟ, ᱪᱮᱫ ᱞᱮᱠᱟᱱᱟᱜ ᱵᱷᱤᱰᱤᱭᱳ ᱵᱮᱱᱟᱣ ᱦᱩᱭᱩᱜᱼᱟ, ᱚᱱᱟ ᱠᱚ ᱟᱯᱮ ᱞᱟᱹᱭ ᱥᱚᱫᱚᱨ ᱫᱟᱲᱮᱭᱟᱜᱼᱟ ᱯᱮ ᱠᱚᱢᱮᱱᱴ ᱛᱟᱞᱟ ᱛᱮᱜᱮ᱾ ᱮᱸᱰᱮᱠᱷᱟᱱ ᱤᱧ ᱦᱚᱸ ᱟᱯᱮᱭᱟᱜ ᱡᱟᱦᱟᱸ ᱠᱚ ᱯᱟᱲᱦᱟᱜ ᱨᱮ ᱜᱚᱲᱚ ᱯᱮ ᱧᱟᱢᱟ, ᱚᱱᱠᱟᱱᱟᱜ ᱵᱷᱤᱰᱤᱭᱳ ᱟᱯᱞᱳᱰ ᱨᱮᱱᱟᱜ ᱤᱧ ᱪᱮᱥᱴᱟᱭᱟ᱾ ᱱᱚᱣᱟ ᱫᱚ ᱤᱧ ᱞᱮᱠᱟᱛᱮ, ᱤᱧ ᱪᱮᱫ ᱞᱮᱠᱟᱛᱤᱧ ᱵᱩᱡᱷᱟᱹᱣ ᱮᱫᱟ, ᱚᱱᱟ ᱞᱮᱠᱟᱛᱤᱧ ᱵᱮᱱᱟᱣ ᱮᱫᱟ ᱵᱷᱤᱰᱤᱭᱳ ᱠᱚ, ᱡᱟᱦᱟᱸᱛᱮ ᱟᱯᱮ ᱪᱮᱫ ᱞᱮᱠᱟᱱᱟᱜ ᱯᱮ ᱠᱩᱥᱤᱭᱟᱜ ᱠᱟᱱᱟ, ᱚᱱᱮ ᱚᱱᱠᱟᱱᱟᱜ ᱜᱮ ᱵᱮᱱᱟᱣ ᱦᱩᱭᱩᱜᱼᱟ᱾ ᱟᱯᱮᱭᱟᱜ ᱢᱚᱱᱮ ᱨᱮᱱᱟᱜ ᱠᱟᱛᱷᱟ ᱞᱟᱹᱭ ᱥᱚᱫᱚᱨ ᱛᱟᱵᱚᱱ ᱯᱮ᱾ ᱟᱨ ᱢᱤᱫᱴᱟᱝ ᱢᱟᱨᱟᱝ ᱠᱟᱛᱷᱟ ᱫᱚ ᱦᱩᱭᱩᱜ ᱠᱟᱱᱟ ᱡᱮ ᱥᱮᱭᱟᱨ, ᱠᱚᱢᱮᱱᱴ, ᱟᱨ ᱢᱤᱫᱴᱟᱝ ᱦᱩᱭᱩᱜ ᱠᱟᱱᱟ ᱡᱮ ᱱᱚᱣᱟ ᱤᱭᱩᱴᱩᱵᱽ ᱪᱮᱱᱮᱞ ᱡᱟᱦᱟᱸ ᱥᱟᱵᱥᱠᱨᱟᱭᱤᱵᱽ ᱛᱟᱵᱚᱱ ᱯᱮ ᱡᱟᱹᱥᱛᱤ ᱠᱟᱭᱛᱮ, ᱡᱟᱹᱥᱛᱤ ᱠᱟᱭᱛᱮ, ᱡᱟᱛᱮ ᱟᱯᱮ ᱠᱚᱣᱟᱜ ᱜᱚᱲᱚ ᱛᱮᱜᱮ ᱤᱧ ᱦᱚᱸ ᱟᱯᱮ ᱞᱟᱹᱜᱤᱫ ᱜᱮ ᱢᱟᱱᱮ ᱱᱚᱝᱠᱟᱱᱟᱜ ᱵᱷᱤᱰᱤᱭᱳ ᱠᱚᱨᱟᱣ ᱨᱮ ᱡᱟᱛᱮ ᱜᱚᱲᱚᱧ ᱧᱟᱢ ᱢᱟ, ᱫᱟᱲᱮᱧ ᱧᱟᱢ ᱢᱟ, ᱨᱟᱹᱥᱠᱟᱹᱧ ᱧᱟᱢ ᱢᱟ᱾ ᱱᱚᱣᱟ ᱜᱮ ᱟᱯᱮ ᱴᱷᱮᱱ ᱠᱷᱚᱱᱤᱧ ᱠᱷᱚᱡᱚᱜ ᱠᱟᱱᱟ᱾ ᱡᱟᱹᱥᱛᱤ ᱠᱟᱭᱛᱮ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱦᱟᱸᱭ ᱠᱚᱯᱮ ᱱᱚᱣᱟ ᱪᱮᱱᱮᱞ ᱯᱮ ᱥᱟᱵᱥᱠᱨᱟᱭᱤᱵᱽ ᱠᱟᱜ ᱛᱟᱵᱚᱱᱟ, ᱟᱨᱦᱚᱸ ᱟᱯᱮᱨᱮᱱ ᱜᱟᱛᱮ ᱠᱚ ᱥᱟᱱᱟᱢ ᱠᱚᱜᱮ ᱢᱮᱛᱟ ᱠᱚ ᱯᱮ ᱡᱮ ᱱᱚᱣᱟ ᱪᱮᱱᱮᱞ ᱥᱟᱵᱥᱠᱨᱟᱭᱤᱵᱽ ᱞᱟᱹᱜᱤᱫ ᱛᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱫᱷᱟᱹᱨᱤᱡ ᱜᱮ᱾ ᱟᱨᱚ ᱛᱟᱭᱚᱢ ᱫᱟᱨᱟᱢ ᱛᱮ ᱱᱚᱣᱟ ᱫᱚ 10 ᱪᱟᱱᱟᱪ ᱠᱚ ᱞᱟᱹᱜᱤᱫ ᱵᱷᱤᱰᱤᱭᱳ ᱵᱮᱱᱟᱣ ᱟᱠᱟᱱᱟ᱾ ᱤᱱᱟᱹ ᱛᱟᱭᱚᱢ ᱟᱨᱚ ᱢᱮᱱᱟᱜᱼᱟ 9, 8, 7, ᱥᱟᱱᱟᱢ ᱪᱟᱱᱟᱪ ᱠᱚ ᱞᱟᱹᱜᱤᱫ ᱛᱮᱜᱮ ᱵᱷᱤᱰᱤᱭᱳ ᱵᱮᱱᱟᱣ ᱨᱮᱱᱟᱜ ᱠᱩᱨᱩᱢᱩᱴᱩ ᱦᱩᱭ ᱠᱟᱱᱟ᱾ ᱮᱵᱚᱝ ᱚᱠᱚᱭᱟᱜ ᱢᱚᱱᱮ ᱦᱚᱸ ᱡᱟᱛᱮ ᱟᱞᱚ ᱵᱟᱹᱲᱤᱡᱚᱜ ᱛᱟᱯᱮ ᱢᱟ, ᱡᱮ ᱥᱟᱱᱟᱢ ᱠᱚ ᱞᱟᱹᱜᱤᱫ ᱜᱮ ᱵᱷᱤᱰᱤᱭᱳ ᱵᱮᱱᱟᱜ ᱠᱟᱱᱟ᱾ ᱥᱟᱱᱟᱢ ᱞᱮᱠᱟᱱ ᱢᱟᱹᱭ ᱵᱟᱹᱵᱩ ᱛᱟᱠᱚ ᱜᱮ ᱱᱚᱣᱟ ᱤᱭᱩᱴᱩᱵᱽ ᱪᱮᱱᱮᱞ ᱨᱮ ᱥᱟᱵᱥᱠᱨᱟᱭᱤᱵᱽ ᱛᱟᱵᱚᱱ ᱯᱮ, ᱧᱮᱞ ᱛᱟᱵᱚᱱ ᱯᱮ᱾ ᱱᱚᱣᱟ ᱜᱮ ᱟᱯᱮ ᱴᱷᱮᱱ ᱟᱨᱫᱟᱥ ᱤᱧ ᱫᱚᱦᱚᱭᱮᱫᱟ᱾ ᱢᱟ ᱮᱱᱠᱷᱟᱱ ᱛᱮᱦᱮᱧ ᱞᱮᱠᱟ ᱫᱚ ᱵᱟ, ᱛᱮᱦᱮᱧ ᱞᱮᱠᱟ ᱫᱚ ᱵᱟᱝ, ᱱᱤᱛᱚᱜ ᱞᱮᱠᱟ ᱫᱚ ᱱᱚᱣᱟᱴᱟᱜ ᱵᱷᱤᱰᱤᱭᱳ ᱞᱮᱠᱟ ᱛᱮᱫᱚ ᱱᱚᱸᱰᱮ ᱜᱤᱧ ᱢᱩᱪᱟᱹᱫ ᱮᱫᱟ᱾